ᱜᱮ ᱟᱵᱚᱣᱟᱜ ᱚᱛ ᱦᱟᱥᱟ ᱠᱷᱚᱱ ᱜᱮ ᱠᱷᱟᱱᱤᱡᱽ ᱥᱚᱢᱯᱚᱫ ᱨᱮᱱᱟᱜ 40% ᱴᱮᱠᱥ ᱪᱟᱞᱟᱜ ᱠᱟᱱᱟ᱾ ᱢᱮᱬᱦᱮᱫ ᱨᱤᱱᱤᱡ ᱢᱮᱨᱚᱢᱮ ᱢᱟᱜ ᱦᱮᱞᱮᱡ ᱠᱮᱫᱮ ᱛᱮ ᱢᱟᱭᱟᱝ ᱮ ᱡᱚᱨᱚ ᱦᱚᱪᱚ ᱞᱮᱫᱟᱭ, ᱚᱱᱟ ᱫᱟᱲᱮ ᱚᱱᱟ ᱢᱮᱱᱟᱜᱼᱟ᱾ ᱡᱩᱫᱤ ᱟᱞᱮ ᱞᱮ ᱵᱟᱧᱪᱟᱜᱼᱟ, ᱱᱚᱣᱟ ᱯᱟᱨᱟᱥᱱᱟᱛᱷ ᱪᱮ ᱢᱟᱨᱟᱝ ᱵᱩᱨᱩ, ᱱᱚᱣᱟ ᱟᱞᱮᱭᱟᱜ, ᱟᱨ ᱟᱞᱮ ᱡᱩᱫᱤ ᱞᱮ ᱪᱟᱵᱟᱜᱼᱟ, ᱚᱱᱟ ᱛᱮᱦᱮᱧ ᱱᱚᱣᱟ ᱢᱟᱨᱟᱝ ᱵᱩᱨᱩ ᱡᱟᱭᱜᱟ ᱨᱮ ᱛᱮᱦᱮᱧ ᱡᱟᱦᱟᱸ ᱜᱮ ᱢᱟᱹᱱᱟᱱ ᱜᱚᱢᱠᱮ ᱠᱚ ᱟᱨ ᱡᱟᱦᱟᱸ ᱜᱮ ᱱᱚᱣᱟ ᱵᱷᱟᱨᱚᱛ ᱫᱤᱥᱚᱢ ᱠᱷᱚᱱ ᱟᱞᱟᱜᱽ ᱟᱞᱟᱜᱽ ᱴᱚᱴᱷᱟ, ᱟᱞᱟᱜᱽ ᱟᱞᱟᱜᱽ ᱠᱚᱱᱟ ᱠᱷᱚᱱ ᱵᱚᱱ ᱥᱮᱴᱮᱨ ᱟᱠᱟᱱ ᱜᱚ ᱵᱟᱵᱟ, ᱵᱚᱭᱦᱟ ᱢᱤᱥᱤ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱭᱢᱟ ᱦᱩᱞᱥᱟᱹᱭ ᱡᱚᱦᱟᱨ᱾ ᱛᱮᱦᱮᱧ ᱵᱚᱱ ᱵᱟᱲᱟᱭ ᱜᱮᱭᱟ, ᱢᱟᱨᱟᱝ ᱵᱩᱨᱩ ᱫᱚ ᱢᱤᱫᱴᱤᱡ ᱮᱛᱤᱦᱟᱥᱤᱠ ᱠᱟᱱᱟ᱾ ᱟᱨ ᱡᱟᱵ ᱛᱟᱠ ᱟᱵᱚᱣᱟᱜ ᱤᱛᱤᱦᱟᱥ ᱵᱟᱵᱚᱱ ᱵᱟᱲᱟᱭᱟ, ᱟᱵᱚ ᱱᱟᱜᱟᱢ ᱵᱟᱵᱚᱱ ᱵᱟᱲᱟᱭᱟ, ᱟᱵᱚ ᱞᱟᱹᱲᱦᱟᱹᱭ ᱵᱟᱵᱚᱱ ᱡᱤᱛᱠᱟᱹᱨ ᱠᱮᱭᱟ᱾ ᱛᱮᱦᱮᱧ ᱵᱚᱱ ᱵᱟᱲᱟᱭ ᱜᱮᱭᱟ ᱡᱮ 1911 ᱨᱮ ᱦᱟᱡᱟᱨᱤᱵᱟᱜᱽ ᱨᱮᱱᱟᱜ ᱜᱮᱡᱮᱴ, ᱡᱟᱦᱟᱸ ᱯᱨᱤᱵᱷᱤ ᱠᱟᱣᱩᱱᱥᱤᱞ ᱠᱷᱚᱱᱟᱜ ᱡᱟᱡᱽᱢᱮᱱᱴ ᱦᱮᱡ ᱞᱮᱱ ᱛᱟᱦᱮᱸ ᱠᱟᱱᱟ ᱡᱮ ᱢᱟᱨᱟᱝ ᱵᱩᱨᱩ is the Parasnath. ᱟᱨ ᱚᱸᱰᱮ ᱫᱚ ᱥᱟᱱᱛᱟᱲ ᱠᱚᱣᱟᱜ ᱵᱟᱹᱭᱥᱟᱹᱠᱷ ᱨᱮᱱᱟᱜ ᱠᱩᱱᱟᱹᱢᱤ ᱚᱠᱛᱚ ᱨᱮ ᱯᱮ ᱢᱟᱦᱟ ᱨᱮᱱᱟᱜ ᱥᱮᱸᱫᱽᱨᱟ ᱨᱮᱱᱟᱜ ᱦᱚᱸ ᱚᱫᱷᱤᱠᱟᱨ ᱢᱮᱱᱟᱜᱼᱟ᱾ ᱟᱨ ᱚᱱᱟ ᱚᱠᱛᱚ ᱨᱮᱜᱮ ᱢᱟᱹᱡᱷᱤ ᱠᱚ ᱯᱟᱨᱜᱟᱱᱟ ᱠᱚᱠᱚ ᱫᱩᱲᱩᱵ ᱛᱟᱦᱮᱸ ᱫᱚ, ᱟᱨ ᱟᱠᱚᱣᱟᱜ ᱪᱮᱛᱟᱱ ᱨᱮ ᱟᱹᱰᱤ ᱜᱨᱮᱵᱷ ᱜᱨᱮᱵᱷ ᱢᱮᱴᱟᱨ ᱥᱚᱢᱟᱡᱽ ᱥᱟᱶᱛᱟ ᱨᱮᱱᱟᱜ ᱠᱚ ᱪᱟᱨᱪᱟᱭᱮᱫ ᱛᱟᱦᱮᱸᱫ᱾ ᱮᱱᱠᱷᱟᱱ ᱩᱱ ᱚᱠᱛᱚ ᱨᱮᱱᱟᱜ ᱱᱚᱣᱟ ᱫᱚ ᱤᱛᱤᱦᱟᱥ ᱠᱟᱱᱟ᱾ ᱢᱮᱱᱠᱷᱟᱱ ᱩᱱ ᱚᱠᱛᱚ ᱨᱮ ᱟᱵᱚ ᱚᱞ ᱯᱟᱲᱦᱟᱣ ᱫᱚ ᱵᱟᱝ ᱵᱚᱱ ᱛᱟᱦᱮᱸ ᱠᱟᱱᱟ, ᱢᱮᱱᱠᱷᱟᱱ ᱥᱚᱢᱟᱡᱽ ᱨᱮᱱᱟᱜ ᱡᱩᱢᱤᱫ ᱫᱟᱲᱮ ᱛᱟᱦᱮᱸ ᱠᱟᱱᱟ᱾ ᱟᱨ ᱚᱱᱟ ᱠᱷᱟᱹᱛᱤᱨ ᱛᱮ ᱱᱩᱠᱩ ᱴᱟᱠᱟ ᱯᱩᱭᱥᱟᱹ ᱦᱚᱲ ᱥᱟᱶ ᱠᱚ ᱞᱟᱹᱲᱦᱟᱹᱭ ᱠᱮᱜᱼᱟ᱾ ᱛᱮᱦᱮᱧ ᱚᱱᱟ ᱞᱟᱹᱲᱦᱟᱹᱭ ᱜᱮ ᱛᱮᱦᱮᱧ ᱟᱵᱚ ᱨᱟᱡᱽᱟᱹᱨᱤ ᱨᱤᱱ ᱦᱚᱲ ᱢᱤᱫᱴᱤᱡ ᱟᱹᱛᱩ ᱨᱤᱱ ᱦᱚᱲ ᱠᱚ ᱟᱞᱟᱜᱽ ᱟᱞᱟᱜᱽ ᱠᱷᱩᱸᱫᱽᱲᱤ ᱨᱮᱠᱚ ᱠᱷᱟᱹᱲ ᱠᱟᱵᱚᱱᱟ ᱟᱨ ᱠᱚ ᱡᱩᱢᱤᱫ ᱠᱷᱚᱱ ᱠᱚ ᱵᱷᱮᱜᱟᱨ ᱦᱚᱪᱚ ᱵᱚᱱᱟ᱾ ᱢᱮᱱᱠᱷᱟᱱ ᱥᱚᱢᱟᱡᱽ ᱟᱹᱨᱤ ᱛᱮ, ᱢᱟᱹᱡᱷᱤ ᱯᱟᱨᱜᱟᱱᱟ ᱟᱹᱨᱤ ᱛᱮ ᱛᱮᱦᱮᱧ ᱢᱤᱫᱴᱤᱡ ᱟᱹᱛᱩ ᱨᱮ ᱢᱤᱫ ᱢᱟᱹᱡᱷᱤ, ᱢᱤᱫ ᱱᱟᱭᱠᱮ, ᱢᱤᱫ ᱜᱚᱰᱮᱛ, ᱢᱤᱫ ᱯᱟᱨᱟᱱᱤᱠ ᱠᱚ ᱛᱟᱦᱮᱱᱟ ᱟᱨ ᱟᱹᱛᱩ ᱨᱤᱱ ᱥᱟᱱᱟᱢ ᱜᱟᱶᱞᱟ ᱵᱚᱱ ᱛᱟᱦᱮᱱᱟ᱾ ᱛᱮᱦᱮᱧ ᱱᱚᱣᱟ ᱤᱫᱤ ᱠᱟᱛᱮ ᱜᱮ ᱛᱮᱦᱮᱧ ᱤᱧ ᱢᱮᱱᱟ, ᱯᱟᱞᱮᱫ ᱥᱤᱫᱩ ᱠᱟᱹᱱᱩᱣᱟᱜ ᱦᱩᱞᱥᱟᱹᱭ, ᱵᱤᱨᱥᱟᱹ ᱢᱩᱱᱰᱟᱣᱟᱜ ᱩᱞᱜᱩᱞᱟᱱ, ᱩᱱ ᱚᱠᱛᱚ ᱵᱷᱟᱨᱚᱛ ᱵᱟᱝ ᱥᱣᱟᱫᱷᱤᱱ ᱞᱮᱱᱟ ᱟᱨ ᱟᱝᱨᱮᱡᱽ ᱥᱚᱨᱠᱟᱨ ᱦᱚᱸᱠᱚ ᱜᱷᱩᱴᱱᱟᱹ ᱠᱚ ᱴᱮᱠᱟᱣ ᱦᱚᱪᱚ ᱞᱮᱫᱮᱭᱟ᱾ ᱛᱮᱦᱮᱧ ᱚᱱᱟ ᱢᱟᱭᱟᱝ ᱜᱮ ᱛᱮᱦᱮᱧ ᱟᱵᱚ ᱥᱟᱨᱥᱟᱣ ᱦᱩᱭ ᱟᱵᱚᱱᱟ᱾ ᱟᱵᱚᱣᱟᱜ ᱵᱮᱵᱚᱥᱛᱷᱟ ᱨᱮ ᱚᱱᱟ ᱯᱟᱹᱛᱭᱟᱹᱣ ᱫᱚᱦᱚ ᱦᱩᱭᱩᱜᱼᱟ᱾ ᱟᱨ ᱚᱱᱟ ᱵᱮᱵᱚᱥᱛᱷᱟ ᱛᱮᱜᱮ ᱛᱮᱦᱮᱧ ᱥᱚᱨᱠᱟᱨ ᱨᱮ ᱡᱟᱦᱟᱸᱭ ᱵᱚᱱ ᱫᱩᱲᱩᱵ ᱮ ᱠᱟᱱᱟ, ᱩᱱᱤ ᱦᱚᱸᱵᱚᱱ ᱧᱩᱨ ᱦᱚᱪᱚ ᱫᱟᱲᱮᱭᱟᱭᱟ᱾ ᱟᱨ ᱛᱮᱦᱮᱧ ᱟᱵᱚ ᱡᱟᱦᱟᱸᱭ ᱵᱚᱱ ᱢᱮᱱᱟ, ᱟᱵᱚ ᱞᱮᱠᱟᱱᱟᱜ ᱡᱟᱦᱟᱸ ᱠᱟᱹᱱᱩᱱ ᱵᱮᱱᱟᱜᱼᱟ, ᱚᱱᱠᱟᱱ ᱠᱟᱹᱱᱩᱱ ᱵᱮᱱᱟᱣ ᱞᱮᱠᱟᱱᱤᱡ ᱥᱚᱨᱠᱟᱨ ᱨᱮᱵᱚᱱ ᱫᱩᱲᱩᱵ ᱫᱟᱲᱮᱭᱟᱜᱼᱟ᱾ ᱛᱮᱦᱮᱧ ᱚᱱᱟᱛᱤᱧ ᱢᱮᱱᱟ, ᱛᱮᱦᱮᱧ ᱦᱮᱢᱚᱱᱛ ᱥᱚᱨᱠᱟᱨ, ᱡᱟᱦᱟᱸ ᱱᱚᱰᱮᱱᱤᱡ ᱨᱟᱡᱽ ᱥᱚᱨᱠᱟᱨ, ᱛᱮᱦᱮᱧ ᱩᱱᱤ ᱵᱟᱲᱟᱭ ᱞᱟᱹᱠᱛᱤ ᱠᱟᱱᱟ ᱡᱮ ᱱᱚᱰᱮᱱᱟᱜ ᱥᱟᱝᱵᱤᱫᱷᱟᱱᱤᱠ ᱦᱚᱠ ᱚᱫᱷᱤᱠᱟᱨ ᱟᱨ ᱟᱹᱫᱤᱵᱟᱹᱥᱤ ᱠᱚᱣᱟᱜ ᱚᱠᱟ ᱚᱠᱟ ᱠᱚ ᱫᱷᱟᱨᱚᱦᱟᱨ ᱢᱮᱱᱟᱜᱼᱟ, ᱚᱱᱟ ᱠᱚ ᱥᱚᱝᱨᱚᱠᱷᱚᱱ ᱫᱚᱦᱚ ᱞᱟᱹᱜᱤᱫ ᱛᱮ᱾ ᱚᱱᱟᱛᱤᱧ ᱢᱮᱱᱟ, ᱛᱮᱦᱮᱧ ᱟᱵᱚᱣᱟᱜ ᱡᱩᱢᱤᱫᱚᱜ ᱞᱟᱹᱠᱛᱤ ᱠᱟᱱᱟ᱾ ᱟᱨ ᱛᱮᱦᱮᱧ ᱟᱵᱚ ᱵᱚᱱ ᱧᱮᱞᱮᱫ ᱜᱮᱭᱟ, ᱛᱮᱦᱮᱧ ᱟᱵᱚᱣᱟᱜ ᱥᱚᱢᱟᱡᱽ ᱥᱟᱶᱛᱟ ᱨᱮ ᱠᱟᱹᱡ ᱠᱟᱹᱡ ᱛᱮ ᱟᱵᱚ ᱠᱚ ᱦᱟᱹᱴᱤᱧᱮᱫ ᱵᱚᱱᱟ, ᱵᱷᱮᱜᱟᱨᱮᱫ ᱵᱚᱱᱟ ᱵᱚᱱ᱾ ᱟᱫᱚ ᱚᱱᱟᱜᱮ ᱛᱮᱦᱮᱧ ᱟᱵᱚ ᱞᱟᱹᱠᱛᱤ ᱠᱟᱱᱟ, ᱛᱮᱦᱮᱧ ᱟᱵᱚᱣᱟᱜ ᱥᱚᱢᱟᱡᱽ ᱨᱮ ᱯᱟᱹᱛᱭᱟᱹᱣ ᱫᱚᱦᱚ ᱞᱟᱹᱠᱛᱤ ᱠᱟᱱᱟ᱾ ᱛᱚᱵᱮ ᱮᱱᱟᱝ ᱜᱮ ᱥᱚᱢᱟᱡᱽ ᱥᱟᱶᱛᱟ ᱨᱮᱱᱟᱜ ᱫᱷᱟᱨᱚᱦᱟᱨ ᱥᱟᱱᱟᱢᱟᱜ ᱜᱮ ᱵᱟᱧᱪᱟᱜᱼᱟ᱾ ᱟᱫᱚ ᱚᱱᱟᱜᱤᱧ ᱢᱮᱱᱟ, ᱛᱮᱦᱮᱧ ᱱᱚᱣᱟ ᱛᱮᱦᱮᱧ ᱢᱟᱨᱟᱝ ᱵᱩᱨᱩ ᱡᱩᱜᱽ ᱡᱟᱦᱮᱨ ᱡᱟᱭᱜᱟ ᱨᱮ ᱛᱮᱦᱮᱧ ᱟᱵᱚ ᱵᱚᱱ ᱦᱮᱡ ᱟᱠᱟᱱᱟ᱾ ᱟᱨ ᱱᱚᱣᱟ ᱨᱮᱱᱟᱜ ᱨᱩᱯᱨᱮᱠᱷᱟ ᱚᱠᱟ ᱞᱮᱠᱟ ᱥᱚᱨᱠᱟᱨ ᱥᱟᱶ ᱵᱚᱱ ᱞᱟᱹᱲᱦᱟᱹᱭᱟ, ᱠᱮᱱᱫᱨᱚ ᱥᱚᱨᱠᱟᱨ ᱥᱟᱶ ᱪᱮ ᱨᱟᱡᱽ ᱥᱚᱨᱠᱟᱨ ᱥᱟᱶ, ᱱᱚᱣᱟ ᱨᱮᱱᱟᱜ ᱛᱮᱦᱮᱧ ᱟᱵᱚ ᱚᱱᱟ ᱛᱟᱭ ᱦᱩᱭ ᱟᱵᱚᱱᱟ᱾ ᱢᱮᱱᱫᱚ ᱛᱮᱦᱮᱧ ᱡᱷᱟᱲᱠᱷᱚᱸᱰ ᱨᱮᱱᱟᱜ ᱡᱚᱛᱚ ᱡᱤᱞᱟ ᱨᱮ ᱛᱮᱦᱮᱧ ᱟᱵᱚ ᱥᱟᱱᱟᱢ ᱦᱚᱲ ᱥᱟᱸᱜᱮ ᱢᱮᱱᱟᱜ ᱟᱠᱟᱫ ᱵᱚᱱᱟ᱾ ᱟᱵᱚ ᱥᱟᱶᱛᱮ ᱛᱮᱦᱮᱧ ᱡᱟᱦᱟᱸ ᱛᱤᱱᱟᱹᱜ ᱜᱮ ᱥᱟᱱᱛᱟᱲ ᱵᱚᱭᱦᱟ ᱥᱟᱶᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱢᱮᱱᱟᱜ ᱵᱚᱱᱟ, ᱛᱮᱦᱮᱧ ᱡᱚᱛᱚ ᱠᱚ ᱢᱮᱱᱮᱫ, ᱫᱮᱞᱟᱝ ᱟᱞᱮ ᱦᱚᱸ ᱢᱮᱱᱟᱜ ᱞᱮᱭᱟ ᱥᱟᱶᱛᱮ᱾ ᱮᱱᱠᱷᱟᱱ ᱫᱮᱞᱟᱝ ᱵᱚᱱ ᱛᱮᱦᱮᱧ ᱥᱟᱱᱟᱢ ᱡᱤᱞᱟ ᱨᱮᱱᱟᱜ ᱢᱩᱠᱷᱭᱟᱞᱚᱭ ᱠᱷᱚᱱᱟᱜ ᱛᱮᱦᱮᱧ ᱨᱟᱡᱽ ᱥᱚᱨᱠᱟᱨ ᱟᱨ ᱠᱮᱱᱫᱨᱚ ᱥᱚᱨᱠᱟᱨ ᱱᱩᱠᱤᱱ ᱵᱚᱱ ᱵᱟᱲᱟᱭ ᱦᱚᱪᱚ ᱠᱤᱱᱟ ᱡᱮ ᱛᱮᱦᱮᱧ ᱟᱞᱮ ᱪᱮᱫ ᱞᱮ ᱪᱮᱠᱟ ᱫᱟᱲᱮᱭᱟᱜᱼᱟ᱾ ᱛᱮᱦᱮᱧ ᱱᱚᱰᱮ ᱜᱮ ᱟᱵᱚᱣᱟᱜ ᱚᱛ ᱦᱟᱥᱟ ᱠᱷᱚᱱ ᱜᱮ ᱠᱷᱟᱱᱤᱡᱽ ᱥᱚᱢᱯᱚᱫ ᱨᱮᱱᱟᱜ 40% ᱴᱮᱠᱥ ᱪᱟᱞᱟᱜ ᱠᱟᱱᱟ᱾ ᱛᱮᱦᱮᱧ ᱡᱩᱫᱤ ᱟᱵᱚᱣᱟᱜ ᱡᱩᱢᱤᱫ ᱫᱟᱲᱮ ᱚᱱᱟ ᱵᱚᱱ ᱫᱮᱠᱷᱟᱣ ᱟᱠᱟᱫᱼᱟ, ᱱᱤᱥᱪᱤᱛ ᱠᱟᱱᱟ ᱨᱳᱰ, ᱨᱮᱞ, ᱱᱚᱣᱟ ᱠᱚᱦᱚᱸ ᱡᱩᱫᱤ ᱵᱚᱱ ᱛᱤᱸᱜᱩ ᱟᱠᱟᱱᱟ, ᱟᱵᱚᱣᱟᱜ ᱚᱛ ᱦᱟᱥᱟ ᱛᱮᱜᱮ ᱱᱚᱰᱮᱱᱟᱜ ᱨᱚ ᱢᱮᱴᱮᱨᱤᱭᱟᱞ ᱡᱚᱛᱚ ᱯᱟᱨᱚᱢᱚᱜ ᱠᱟᱱᱟ᱾ ᱛᱮᱦᱮᱧ ᱚᱱᱟ, ᱛᱮᱦᱮᱧ ᱵᱷᱟᱨᱚᱛ ᱨᱮᱱ ᱯᱷᱳᱨᱥ ᱠᱚ ᱠᱚᱢᱚᱜᱼᱟ, ᱩᱱᱟᱹᱜ ᱟᱵᱚ ᱵᱚᱱ ᱥᱟᱸᱜᱮᱭᱟ᱾ ᱛᱮᱦᱮᱧ ᱚᱱᱟ ᱢᱤᱰᱤᱭᱟ ᱨᱮ ᱤᱧᱟᱹᱜ ᱢᱤᱫᱴᱮᱡ ᱵᱟᱭᱤᱴ ᱤᱧ ᱮᱢᱮᱫ ᱛᱟᱦᱮᱱᱚᱜ, ᱟᱫᱚ ᱩᱱ ᱚᱠᱛᱚ ᱢᱤᱫᱴᱮᱡ ᱢᱤᱰᱤᱭᱟᱭ ᱢᱮᱱᱮᱜᱼᱟᱭ, ᱢᱤᱫᱴᱮᱡ ᱚᱠᱚᱭ ᱡᱮᱱ ᱩᱱᱤᱭ ᱢᱮᱱᱮᱜᱼᱟᱭ, ᱡᱩᱫᱤ ᱞᱟᱹᱠᱛᱤ ᱯᱟᱲᱟᱜ ᱠᱷᱟᱱ ᱵᱷᱟᱞᱟ ᱯᱷᱟᱥᱟ ᱞᱮ ᱩᱴᱷᱟᱹᱣᱟ᱾ ᱟᱫᱚᱧ ᱢᱮᱱᱮᱜᱼᱟ, ᱟᱞᱮ ᱥᱟᱱᱛᱟᱲ ᱦᱚᱸ ᱛᱮᱦᱮᱧ ᱞᱟᱹᱠᱛᱤ ᱯᱟᱲᱟᱜ ᱠᱷᱟᱱ ᱩᱱᱤ ᱡᱟᱦᱟᱸᱭ ᱡᱮᱱ ᱩᱱᱤ ᱢᱮᱱᱮᱜᱼᱟᱭ, ᱥᱩᱯᱨᱤᱢ ᱠᱳᱨᱴ ᱠᱷᱚᱱ ᱚᱞ ᱠᱟᱛᱮ ᱟᱹᱜᱩᱭ ᱢᱟᱭ, ᱛᱮᱦᱮᱧ ᱱᱩᱭ ᱯᱟᱨᱜᱟᱱᱟ ᱦᱚᱸᱭ ᱛᱤᱸᱜᱩᱱᱟᱭ, ᱪᱩᱲᱤ ᱫᱚ ᱛᱮᱦᱮᱧ ᱥᱚᱢᱟᱡᱽ ᱨᱮᱱ ᱦᱚᱲ ᱵᱟᱞᱮ ᱦᱚᱨᱚᱜ ᱟᱠᱟᱫᱼᱟ᱾ ᱛᱮᱦᱮᱧ ᱚᱱᱟ ᱚᱞ ᱠᱟᱛᱮ ᱮᱢᱟᱭ, ᱚᱱᱟ ᱨᱮ ᱚᱠᱚᱭ ᱦᱚᱸ ᱟᱞᱚ ᱠᱚ ᱪᱷᱮᱲᱪᱷᱟᱲ ᱢᱟ, ᱯᱨᱚᱥᱟᱥᱚᱱ ᱟᱞᱚ ᱦᱤᱡᱩᱜ ᱢᱟᱭ, ᱟᱡ ᱢᱤᱫ ᱯᱟᱦᱴᱟ ᱨᱮ ᱛᱤᱸᱜᱩᱱ ᱢᱟᱭ, ᱡᱮᱱ ᱫᱷᱚᱨᱚᱢ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ ᱟᱨ ᱥᱟᱱᱛᱟᱲ ᱥᱚᱢᱟᱡᱽ ᱨᱮᱱ ᱦᱚᱲ ᱦᱚᱸ ᱱᱚᱛᱮ ᱠᱷᱚᱱ ᱟᱜᱼᱥᱟᱨ ᱠᱟᱹᱯᱤ ᱟᱛᱮ ᱞᱮ ᱛᱤᱸᱜᱩᱱᱟ᱾ ᱡᱩᱫᱤ ᱟᱞᱮ ᱞᱮ ᱵᱟᱧᱪᱟᱜᱼᱟ, ᱱᱚᱣᱟ ᱯᱟᱨᱟᱥᱱᱟᱛᱷ ᱪᱮ ᱢᱟᱨᱟᱝ ᱵᱩᱨᱩ, ᱱᱚᱣᱟ ᱟᱞᱮᱭᱟᱜ, ᱟᱨ ᱟᱞᱮ ᱡᱩᱫᱤ ᱞᱮ ᱪᱟᱵᱟᱜᱼᱟ, ᱚᱱᱟ ᱟᱯᱮᱭᱟᱜ, ᱱᱚᱝᱠᱟᱱ ᱠᱟᱛᱷᱟ ᱦᱚᱸᱧ ᱢᱮᱱ ᱠᱮᱫᱟ᱾ ᱟᱨ ᱛᱮᱦᱮᱧ ᱚᱱᱟ ᱞᱟᱹᱜᱤᱫ ᱦᱚᱸ ᱟᱵᱚ ᱥᱟᱯᱲᱟᱣ ᱦᱩᱭ ᱟᱵᱚᱱᱟ᱾ ᱛᱮᱦᱮᱧ ᱢᱤᱢᱤᱫ ᱫᱤᱭᱟ ᱛᱮ ᱡᱩᱫᱤ ᱚᱱᱟ ᱦᱟᱹᱠᱩ ᱠᱚ ᱞᱮᱠᱟ ᱵᱟᱹᱲᱥᱤ ᱠᱟᱛᱮ ᱚᱰᱚᱠ ᱦᱩᱭᱩᱜᱼᱟ, ᱛᱚᱵᱮ ᱮᱱᱟᱝ ᱠᱚ ᱴᱷᱤᱠᱟᱹᱜᱼᱟ᱾ ᱛᱮᱦᱮᱧ ᱢᱟᱨᱟᱝ ᱵᱩᱨᱩ ᱨᱮ, ᱛᱮᱦᱮᱧ ᱟᱵᱚᱣᱟᱜ ᱡᱩᱜᱽ ᱡᱟᱦᱮᱨ ᱨᱮ ᱟᱵᱚᱨᱮᱱ ᱦᱟᱯᱲᱟᱢ ᱠᱚ, ᱛᱮᱦᱮᱧ ᱵᱚᱱ ᱵᱟᱲᱟᱭ ᱜᱮᱭᱟ, ᱚᱱᱟ ᱜᱚᱥᱟᱬᱮ ᱢᱟᱹᱡᱷᱤ ᱛᱷᱟᱱ ᱨᱮ ᱵᱟᱵᱟ ᱛᱤᱞᱠᱟᱹ ᱢᱟᱹᱡᱷᱤ ᱛᱤᱨᱭᱳ ᱚᱨᱚᱝ ᱠᱟᱛᱮ ᱢᱮᱲᱦᱮᱫ ᱨᱤᱱᱤᱡ ᱢᱮᱨᱚᱢᱮ ᱢᱟᱜ ᱦᱮᱞᱮᱡ ᱠᱮᱫᱮ ᱛᱮ ᱢᱟᱭᱟᱝ ᱮ ᱡᱚᱨᱚ ᱦᱚᱪᱚ ᱞᱮᱫᱼᱟ, ᱚᱱᱟ ᱫᱟᱲᱮ ᱚᱱᱟ ᱢᱮᱱᱟᱜᱼᱟ᱾ ᱛᱮᱦᱮᱧ ᱢᱟᱨᱟᱝ ᱵᱩᱨᱩ ᱨᱮ, ᱛᱮᱦᱮᱧ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱞᱤᱴᱟᱹ ᱢᱚᱬᱮ ᱛᱩᱨᱩᱭ ᱠᱚ, ᱩᱱᱠᱩ ᱠᱚᱦᱚᱸ ᱛᱮᱦᱮᱧ ᱫᱚ ᱟᱵᱚᱨᱮᱱ ᱦᱟᱯᱲᱟᱢ ᱠᱚ, ᱟᱵᱚ ᱫᱚ ᱵᱚᱸᱜᱟ ᱵᱩᱨᱩ ᱫᱚ ᱟᱵᱚ ᱫᱚ ᱫᱟᱲᱮ ᱛᱮᱵᱚᱱ ᱩᱢᱟᱹᱲ ᱯᱮᱨᱮᱡ ᱠᱚᱣᱟ, ᱢᱟᱭᱟᱝ ᱵᱚᱱ ᱵᱚᱸᱜᱟᱭᱟ᱾ ᱛᱮᱦᱮᱧ ᱟᱵᱚ ᱢᱟᱨᱟᱝ ᱵᱩᱨᱩ, ᱟᱵᱚ ᱡᱟᱦᱟᱸ ᱪᱚᱰᱚᱨᱮᱭᱟ ᱵᱚᱱ ᱡᱷᱟᱨ ᱫᱟᱜ, ᱛᱮᱛᱟᱝ ᱫᱟᱜ, ᱚᱱᱟᱛᱮ ᱩᱱᱤ ᱵᱚᱱ ᱫᱮᱣᱟ ᱥᱮᱣᱟᱭᱟ, ᱚᱱᱟ ᱨᱮᱱᱟᱜ ᱫᱟᱲᱮ᱾ ᱛᱮᱦᱮᱧ ᱡᱟᱦᱟᱸ ᱜᱮ ᱛᱮᱦᱮᱧ ᱮᱛᱚᱦᱚᱵ ᱨᱮ ᱡᱟᱦᱟᱸᱭ ᱟᱡᱚᱭ ᱴᱩᱰᱩ, ᱡᱟᱦᱟᱸ ᱜᱮ ᱦᱟᱱᱟ ᱥᱚᱨᱚᱜᱽ ᱯᱩᱨᱤ ᱨᱮ ᱩᱱᱤᱭᱟᱜ ᱡᱤᱣᱤ ᱡᱟᱝ ᱠᱚ ᱱᱟᱭᱛᱮ ᱱᱟᱯᱟᱭ ᱛᱮ ᱛᱟᱦᱮᱱ ᱢᱟ, ᱩᱱᱤ ᱥᱟᱶ 2005 ᱨᱮ ᱱᱚᱰᱮ ᱦᱮᱡ ᱠᱟᱛᱮ ᱟᱹᱞᱤᱧ ᱞᱤᱧ ᱜᱟᱯᱟᱞ ᱢᱟᱨᱟᱣ ᱞᱮᱱ ᱛᱟᱦᱮᱸ ᱫᱚ, ᱧᱟᱯᱟᱢ ᱞᱮᱱᱟ, ᱢᱟᱨᱟᱝ ᱵᱩᱨᱩ ᱠᱚ ᱥᱮᱱ ᱞᱮᱱᱟ᱾ ᱟᱹᱞᱤᱧ ᱞᱤᱧ ᱵᱟᱲᱟᱭ ᱟᱠᱟᱫᱼᱟ, ᱟᱹᱠᱤᱱ ᱦᱚᱸ ᱦᱟᱸᱰᱮ ᱫᱷᱟᱲ ᱫᱤᱥᱚᱢ ᱟᱹᱞᱤᱧᱟᱜ ᱡᱟᱭᱜᱟ ᱦᱚᱸᱠᱤᱱ ᱪᱟᱞᱟᱣᱟ᱾ ᱟᱹᱞᱤᱧ ᱞᱤᱧ ᱵᱟᱲᱟᱭᱟ ᱢᱟᱨᱟᱝ ᱵᱩᱨᱩ ᱨᱮᱱᱟᱜ ᱛᱤᱱᱟᱹᱜ ᱮᱱᱮᱢ ᱢᱮᱱᱟᱜᱼᱟ᱾ ᱛᱮᱦᱮᱧ ᱢᱟᱨᱟᱝ ᱵᱩᱨᱩ ᱫᱚ ᱚᱱᱠᱟᱱᱟᱜ ᱵᱩᱨᱩ ᱠᱟᱱᱟ, ᱡᱟᱦᱟᱸ ᱚᱱᱠᱟᱱᱤᱡ ᱵᱚᱸᱜᱟ ᱠᱟᱱᱟᱭ, ᱛᱮᱦᱮᱧ ᱢᱩᱦᱤᱢ ᱠᱷᱚᱱ ᱟᱢᱮ ᱚᱣᱟᱨ ᱫᱟᱲᱮᱭᱟᱢᱟ᱾ ᱱᱚᱣᱟ ᱤᱧᱟᱹᱜ ᱯᱟᱹᱛᱭᱟᱹᱣ ᱢᱮᱱᱟᱜᱼᱟ᱾ ᱟᱫᱚ ᱚᱱᱟᱛᱤᱧ ᱢᱮᱱᱟ, ᱛᱮᱦᱮᱧ ᱩᱱᱤ ᱟᱡᱚᱭ ᱴᱩᱰᱩᱣᱟᱜ ᱜᱚᱢᱠᱮᱭᱟᱜ ᱡᱟᱦᱟᱸ ᱠᱤᱱ ᱵᱚᱸᱜᱟ ᱛᱟᱞᱟ ᱟᱠᱟᱱᱟ, ᱩᱱᱠᱤᱱᱟᱜ ᱠᱩᱠᱢᱩ, ᱩᱱᱠᱤᱱᱟᱜ ᱯᱟᱹᱛᱭᱟᱹᱣ ᱡᱟᱦᱟᱸ ᱛᱟᱦᱮᱸ ᱠᱟᱱᱟ, ᱱᱚᱣᱟ ᱟᱵᱚ ᱥᱟᱱᱛᱟᱲ ᱥᱚᱢᱟᱡᱽ ᱨᱤᱱ ᱦᱚᱲᱟᱜ ᱟᱹᱫᱤᱢᱟᱜ ᱱᱚᱣᱟ ᱡᱟᱦᱮᱨ ᱜᱟᱲ ᱟᱵᱚ ᱵᱚᱱ ᱵᱟᱧᱪᱟᱣᱟ ᱟᱨ ᱵᱚᱱ ᱥᱟᱧᱪᱟᱣᱟ᱾ ᱦᱟᱯᱲᱟᱢ ᱠᱚᱠᱚ ᱵᱟᱧᱪᱟᱣ ᱫᱚᱦᱚ ᱟᱠᱟᱫᱼᱟ, ᱟᱨ ᱵᱟᱧᱪᱟᱣᱟᱜ ᱦᱚᱸ ᱡᱩᱫᱤ ᱛᱮᱦᱮᱧ ᱟᱵᱚ ᱵᱟᱵᱚᱱ ᱥᱟᱧᱪᱟᱣ ᱫᱟᱲᱮᱭᱟᱜᱼᱟ, ᱤᱱᱟᱹᱠᱷᱟᱱ ᱢᱤᱛᱷᱟᱹ ᱜᱮᱭᱟ ᱱᱚᱣᱟ ᱡᱤᱣᱤ ᱨᱮ, ᱱᱚᱣᱟ ᱫᱷᱟᱹᱨᱛᱤ ᱨᱮ ᱟᱵᱚ ᱡᱤᱣᱤ ᱛᱟᱦᱮᱸ ᱠᱟᱛᱮ᱾ ᱚᱱᱟᱛᱤᱧ ᱢᱮᱱᱟ, ᱱᱤᱛᱚᱜ ᱫᱚ ᱞᱟᱹᱲᱦᱟᱹᱭ ᱞᱟᱹᱜᱤᱫ ᱦᱚᱸ ᱟᱵᱚ ᱛᱮᱭᱟᱨ ᱛᱟᱦᱮᱱ ᱢᱮ᱾ ᱟᱜᱼᱥᱟᱨ, ᱠᱟᱹᱯᱤ, ᱵᱩᱰᱤᱭᱟᱹ, ᱵᱟᱹᱨᱪᱷᱤ, ᱱᱚᱣᱟ ᱠᱚ ᱡᱚᱛᱚ ᱚᱲᱟᱜ ᱨᱮ ᱦᱩᱭᱩᱜ ᱫᱚᱨᱠᱟᱨ᱾ ᱪᱮᱠᱟᱛᱮ ᱱᱚᱣᱟ ᱫᱚ ᱟᱵᱚᱣᱟᱜ ᱵᱚᱸᱜᱟ ᱵᱩᱨᱩ ᱥᱟᱯᱟᱵ ᱟᱨ ᱞᱟᱹᱠᱛᱤᱭᱟᱱᱟᱜ ᱠᱟᱹᱢᱤ ᱦᱚᱸ ᱠᱟᱱᱟ᱾ ᱢᱟ ᱮᱱᱠᱷᱟᱱ ᱱᱤᱭᱟᱹ ᱠᱚ ᱢᱮᱱ ᱠᱟᱛᱮᱫ ᱜᱮ ᱟᱹᱞᱤᱧᱟᱜ ᱠᱟᱛᱷᱟ ᱱᱚᱰᱮ ᱜᱮᱞᱤᱧ ᱰᱩᱜᱤᱭᱮᱜᱼᱟ᱾ ᱢᱟ ᱥᱟᱱᱟᱢ ᱠᱚ ᱫᱚᱦᱲᱟ ᱛᱮ ᱦᱤᱨᱞᱟᱹ ᱢᱟᱨᱟᱝ ᱵᱩᱨᱩ ᱡᱚᱦᱟᱨ᱾